ᱟᱨ ᱟᱭᱢᱟ ᱞᱮᱠᱟᱱᱟᱜ ᱥᱤᱠᱷᱟᱹᱣᱱᱟ ᱠᱟᱛᱷᱟ ᱯᱮ ᱧᱟᱢᱟ ᱱᱚᱣᱟ ᱤᱭᱩᱴᱤᱭᱩᱵᱽ ᱪᱮᱱᱮᱞ ᱥᱮᱫ ᱠᱷᱚᱱ᱾ ᱚᱱᱟᱛᱮ ᱱᱚᱣᱟ ᱪᱮᱱᱮᱞ ᱫᱟᱭᱟ ᱠᱟᱛᱮ ᱧᱮᱞ ᱯᱮ ᱟᱨ ᱥᱟᱵᱥᱠᱨᱟᱭᱤᱵᱽ ᱛᱟᱵᱚᱱ ᱯᱮ᱾ ᱱᱚᱣᱟ ᱪᱮᱱᱮᱞ ᱨᱮ ᱟᱭᱢᱟ ᱞᱮᱠᱟᱱᱟᱜ ᱥᱤᱠᱷᱟᱹᱣᱱᱟ ᱟᱯᱮ ᱛᱟᱞᱟᱨᱮ ᱥᱚᱫᱚᱨᱚᱜ ᱠᱟᱱᱟ᱾ ᱡᱟᱹᱲᱤ ᱵᱩᱴᱤ ᱥᱮ ᱟᱭᱢᱟ ᱞᱮᱠᱟᱱᱟᱜ ᱨᱮᱦᱮᱫ ᱨᱟᱱ ᱥᱚᱢᱵᱚᱱᱫᱷᱤ ᱟᱯᱮ ᱛᱟᱞᱟᱨᱮ ᱥᱚᱫᱚᱨᱟᱹᱧ, ᱢᱮᱱᱠᱷᱟᱱ ᱱᱤᱛᱚᱝ ᱛᱷᱚᱲᱟ ᱥᱚᱢᱚᱥᱭᱟ ᱢᱮᱱᱟᱜᱼᱟ᱾ ᱚᱱᱟ ᱥᱚᱢᱚᱥᱭᱟ ᱫᱚ ᱱᱚᱣᱟ ᱚᱠᱟ ᱢᱳᱵᱟᱭᱤᱞ ᱢᱮᱱᱟᱜ, ᱱᱚᱣᱟ ᱨᱮ ᱥᱟᱯᱷᱟ ᱥᱟᱯᱷᱟ ᱠᱮᱢᱮᱨᱟ ᱵᱟᱝ ᱦᱩᱭᱩᱜ ᱠᱟᱱᱟ᱾ ᱟᱫᱚ ᱚᱱᱟᱛᱮ ᱛᱷᱚᱲᱟ ᱢᱳᱵᱟᱭᱤᱞ ᱨᱮᱭᱟᱜ ᱯᱨᱚᱵᱞᱮᱢ ᱛᱮ ᱵᱷᱤᱰᱤᱭᱳ ᱩᱱᱟᱹᱜ ᱰᱷᱚᱝ ᱛᱮ ᱵᱟᱝ ᱵᱮᱱᱟᱜ ᱠᱟᱱ ᱞᱮᱠᱟᱛᱮ ᱱᱤᱛᱚᱝ ᱡᱚᱛᱚ ᱞᱮᱠᱟᱱᱟᱜ ᱥᱤᱠᱷᱟᱹᱣᱱᱟ ᱠᱟᱛᱷᱟ ᱫᱚ ᱵᱟᱹᱧ ᱟᱲᱟᱜ ᱮᱫ ᱛᱟᱵᱚᱱᱟ᱾ ᱟᱨ ᱟᱹᱰᱤ ᱩᱥᱟᱹᱨᱟ ᱤᱧ ᱱᱚᱣᱟ ᱱᱟᱣᱟ ᱢᱳᱵᱟᱭᱤᱞ ᱦᱟᱛᱟᱣ ᱨᱮᱭᱟᱜ ᱠᱩᱨᱩᱢᱩᱴᱩ ᱨᱮ ᱢᱤᱱᱟᱹᱧᱟ, ᱢᱮᱱᱠᱷᱟᱱ ᱛᱷᱚᱲᱟ ᱯᱚᱭᱥᱟ ᱨᱮᱭᱟᱜ ᱥᱚᱢᱚᱥᱭᱟ ᱞᱮᱠᱟᱛᱮ ᱵᱟᱝ ᱦᱩᱭ ᱫᱟᱲᱮ ᱠᱟᱱᱟ᱾ ᱢᱮᱱᱠᱷᱟᱱ ᱟᱹᱰᱤ ᱩᱥᱟᱹᱨᱟ ᱜᱮ ᱱᱟᱣᱟᱱᱟᱜ ᱢᱳᱵᱟᱭᱤᱞ ᱠᱤᱨᱤᱧ ᱠᱟᱛᱮ ᱟᱭᱢᱟ ᱞᱮᱠᱟᱱᱟᱜ ᱥᱤᱠᱷᱟᱹᱣᱱᱟ ᱠᱟᱛᱷᱟ ᱟᱯᱮ ᱛᱟᱞᱟᱨᱤᱧ ᱥᱚᱫᱚᱨᱟ ᱟᱨ ᱟᱯᱮ ᱢᱚᱡᱽ ᱥᱮ ᱢᱚᱡᱽ ᱵᱷᱤᱰᱤᱭᱳ ᱟᱯᱮ ᱛᱟᱞᱟᱨᱮ ᱩᱫᱩᱜ ᱨᱮᱭᱟᱜ ᱤᱧ ᱠᱩᱨᱩᱢᱩᱴᱩᱭᱟ᱾ ᱚᱱᱟᱛᱮ ᱫᱟᱭᱟ ᱠᱟᱛᱮ ᱵᱚᱭᱦᱟ ᱢᱤᱥᱨᱟ ᱠᱚ ᱤᱧᱟᱹᱜ ᱪᱮᱱᱮᱞ ᱥᱟᱵᱥᱠᱨᱟᱭᱤᱵᱽ ᱯᱮ, ᱢᱟᱹᱱᱩ ᱨᱟᱱ ᱜᱩᱨᱩ ᱤᱭᱩᱴᱤᱭᱩᱵᱽ ᱪᱮᱱᱮᱞ᱾ ᱟᱨ ᱱᱚᱣᱟ ᱤᱭᱩᱴᱤᱭᱩᱵᱽ ᱪᱮᱱᱮᱞ ᱨᱮ ᱵᱚᱞ ᱠᱷᱮᱞᱳᱰ, ᱠᱨᱤᱠᱮᱴ ᱠᱷᱮᱞᱳᱰ, ᱮᱱᱮᱡ ᱥᱮᱨᱮᱧ ᱥᱮ ᱟᱭᱢᱟ ᱞᱮᱠᱟᱱᱟᱜ ᱵᱷᱤᱰᱤᱭᱳ ᱤᱧ ᱢᱮᱥᱟ ᱠᱟᱛᱮᱧ ᱟᱲᱟᱜ ᱮᱫᱟ᱾ ᱚᱱᱟᱛᱮ ᱫᱟᱭᱟ ᱠᱟᱛᱮ ᱱᱚᱣᱟ ᱵᱷᱤᱰᱤᱭᱳ ᱛᱮᱦᱮᱧ ᱡᱟᱦᱟᱸᱭ ᱜᱮᱯᱮ ᱧᱮᱞ ᱟᱨ ᱥᱟᱵᱥᱠᱨᱟᱭᱤᱵᱽ ᱛᱟᱵᱚᱱ ᱯᱮ, ᱪᱮᱫᱟᱜ ᱡᱮ ᱱᱚᱣᱟ ᱵᱷᱤᱰᱤᱭᱳ ᱨᱮ ᱟᱨᱦᱚᱸ ᱱᱚᱝᱠᱟ ᱱᱚᱝᱠᱟᱱᱟᱜ ᱢᱚᱡᱽ ᱥᱮ ᱢᱚᱡᱟᱜ ᱡᱟᱱᱠᱟᱨᱤ ᱟᱨ ᱢᱚᱡᱽ ᱥᱮ ᱢᱚᱡᱟᱜ ᱥᱤᱠᱷᱟᱹᱣᱱᱟ ᱠᱟᱛᱷᱟ, ᱫᱟᱢᱟᱱᱟᱜ ᱠᱟᱛᱷᱟ ᱟᱯᱮ ᱛᱟᱞᱟᱨᱤᱧ ᱥᱚᱦᱚᱨ ᱥᱮᱴᱮᱨ ᱛᱟᱵᱚᱱᱟ᱾ ᱟᱨ ᱚᱱᱟ ᱤᱭᱟᱹᱛᱮ ᱟᱯᱮ ᱡᱚᱛᱚ ᱵᱚᱭᱦᱟ ᱢᱤᱥᱨᱟ ᱴᱷᱮᱱᱤᱧ ᱟᱥᱨᱟᱜ ᱠᱟᱱᱟ ᱡᱮ ᱟᱯᱮ ᱱᱚᱣᱟ ᱪᱮᱱᱮᱞ ᱥᱟᱵᱥᱠᱨᱟᱭᱤᱵᱽ ᱯᱮ ᱟᱨ ᱜᱷᱟᱱᱴᱤ ᱵᱟᱴᱚᱱ ᱚᱛᱟ ᱠᱟᱛᱮ ᱤᱧᱟᱹᱜ ᱪᱮᱱᱮᱞ ᱱᱳᱴᱤᱯᱷᱤᱠᱮᱥᱚᱱ ᱚᱛᱟᱭ ᱛᱟᱵᱚᱱ ᱯᱮ ᱟᱨ ᱞᱟᱭᱤᱠ ᱟᱨ ᱠᱚᱢᱮᱱᱴ ᱛᱟᱵᱚᱱ ᱯᱮ᱾ ᱡᱚᱦᱟᱨ᱾ ᱤᱧᱜᱮ ᱢᱟᱹᱱᱩ ᱨᱟᱱ ᱜᱩᱨᱩ, ᱤᱭᱩᱴᱤᱭᱩᱵᱽ ᱪᱮᱱᱮᱞ, ᱜᱚᱰᱨᱟ᱾ ᱟᱭᱢᱟ ᱦᱚᱲ ᱛᱮᱧ ᱵᱟᱲᱟᱭᱟ, ᱩᱲᱤᱥᱥᱟ ᱦᱚᱸ ᱵᱤᱪ ᱵᱤᱪ ᱨᱮᱢ ᱪᱟᱞᱟᱜ ᱠᱟᱱᱟ᱾ ᱦᱳᱭ, ᱠᱟᱹᱢᱤ ᱛᱟᱦᱮᱱ ᱠᱷᱟᱱ ᱫᱚ ᱩᱲᱤᱥᱥᱟ ᱥᱮ ᱵᱟᱝᱜᱟᱞ, ᱟᱥᱟᱢ ᱜᱚᱴᱟ᱾ ᱜᱮᱭᱟ᱾ ᱟᱨ ᱛᱟᱦᱮᱸ ᱫᱚ ᱠᱟᱴᱤᱠᱩᱱᱰ ᱨᱮᱦᱚᱸ ᱫᱩᱢᱠᱟ ᱨᱮᱦᱚᱸ᱾ ᱟᱨ ᱯᱟᱲᱦᱟᱣ ᱠᱚᱫᱚ ᱦᱩᱭᱩᱜ ᱠᱟᱱᱟ ᱥᱮ ᱪᱮᱫ ᱞᱮᱠᱟ ᱵᱚᱞᱮ ᱫᱩᱢᱠᱟ? ᱦᱮᱸ, ᱯᱟᱲᱦᱟᱣ ᱠᱚᱫᱚ ᱪᱟᱞᱟᱣ ᱜᱮᱭᱟ᱾ ᱟᱫᱚ ᱪᱮᱫ ᱮᱢ ᱯᱟᱲᱦᱟᱜ ᱠᱟᱱᱟ? ᱚᱠᱟ ᱜᱨᱮᱡᱩᱭᱮᱥᱚᱱ ᱞᱮᱵᱮᱞ ᱥᱮ ᱪᱮᱫ ᱮᱢ? ᱦᱳᱭ, ᱱᱤᱭᱟᱹ ᱫᱚ ᱜᱨᱮᱡᱩᱭᱮᱥᱚᱱ ᱠᱚᱢᱯᱞᱤᱴ᱾ ᱪᱚᱞᱚ, ᱟᱭᱢᱟ ᱥᱟᱨᱦᱟᱣ᱾ ᱭᱟᱱᱤ ᱮᱠᱴᱨᱮᱥ ᱠᱮ ᱥᱟᱛᱷ, ᱥᱟᱝᱜᱤᱛ ᱠᱮ ᱥᱟᱛᱷ ᱥᱟᱛᱷ ᱯᱟᱲᱦᱟᱣ ᱦᱚᱸ ᱛᱟᱦᱮᱱ ᱛᱮᱜᱮ ᱛᱟᱦᱮᱱᱟ ᱱᱚᱣᱟ ᱥᱟᱸᱫᱮᱥ, ᱴᱷᱤᱠ ᱜᱮᱭᱟ᱾ ᱛᱚᱵᱮ ᱢᱟᱨᱤᱭᱟᱢ ᱦᱮᱢᱵᱨᱚᱢ ᱡᱤ, ᱟᱢ ᱟᱸᱡᱚᱢ ᱠᱮᱫᱟᱹᱧ ᱵᱚᱞᱮ ᱟᱢ ᱫᱚ ᱥᱮᱨᱮᱧ ᱞᱟᱹᱜᱤᱫ ᱮᱢ ᱦᱮᱡ ᱞᱮᱱᱟ ᱯᱟᱥᱮᱡ ᱱᱚᱣᱟ ᱫᱩᱱᱤᱭᱟᱹ ᱨᱮ, ᱢᱟᱱᱮ ᱥᱤᱱᱮᱢᱟ ᱡᱚᱜᱚᱛ ᱨᱮ᱾ ᱟᱪᱟᱱᱚᱠ ᱟᱢ ᱵᱚᱞᱮ ᱮᱠᱴᱨᱮᱥ ᱛᱮᱜᱮᱢ ᱯᱷᱮᱢᱟᱥ ᱮᱱᱟ, ᱪᱮᱠᱟ ᱞᱮᱠᱟᱛᱮ? ᱤᱧ ᱫᱚ ᱥᱮᱨᱮᱧ ᱞᱟᱹᱜᱤᱫ ᱤᱧ ᱦᱮᱡ ᱞᱮᱱᱟ, ᱢᱮᱱᱠᱷᱟᱱ ᱤᱧᱟᱹᱜ ᱢᱚᱛᱞᱚᱵ ᱥᱟᱱᱛᱟᱞᱤ ᱨᱚᱲ ᱫᱚ ᱴᱷᱤᱠ ᱜᱤᱧ ᱨᱚᱲᱟ, ᱢᱮᱱᱠᱷᱟᱱ ᱠᱩᱪ ᱠᱩᱪ ᱣᱟᱨᱰᱥ ᱢᱮᱱᱟᱜᱼᱟ ᱡᱮ ᱵᱟᱹᱧ ᱠᱞᱤᱭᱟᱨ ᱫᱟᱲᱮᱭᱟᱜ ᱠᱟᱱ ᱛᱟᱦᱮᱱᱟ ᱩᱱ ᱡᱚᱠᱷᱟᱡ᱾ ᱛᱚ ᱚᱱᱟ ᱠᱷᱟᱹᱛᱤᱨ ᱛᱮ ᱤᱧ ᱫᱚ ᱥᱮᱨᱮᱧ ᱵᱟᱹᱜᱤ ᱠᱟᱛᱮ ᱱᱤᱭᱟᱹ ᱤᱱᱰᱟᱥᱴᱨᱤ ᱨᱮ ᱦᱤᱨᱳᱭᱤᱱ ᱤᱧ ᱵᱮᱱᱟᱣ ᱮᱱᱟ᱾ ᱛᱚᱵᱮ ᱤᱥᱠᱟ ᱢᱚᱛᱞᱚᱵ ᱟᱢ ᱥᱮᱨᱮᱧ ᱦᱚᱸᱢ ᱵᱟᱲᱟᱭ ᱜᱮᱭᱟ, ᱦᱟᱸ? ᱛᱚᱵᱮ ᱢᱤᱫᱴᱮᱡ ᱥᱮᱨᱮᱧ ᱟᱹᱰᱤ ᱯᱷᱮᱢᱟᱥᱟ, ᱚᱠᱟ ᱫᱚ ᱠᱟᱨᱟᱱ ᱦᱮᱢᱵᱨᱚᱢ ᱥᱟᱶ ᱵᱮᱱ ᱵᱮᱱᱟᱣ ᱞᱮᱫ, ᱚᱱᱟ ᱨᱮ ᱯᱟᱥᱮᱡ ᱟᱢ ᱜᱮᱢ ᱥᱮᱨᱮᱧ ᱠᱟᱫᱟ᱾ ᱟᱫᱚ ᱫᱚᱨᱥᱚᱠ ᱠᱚ ᱢᱮᱱᱫᱟ ᱵᱚᱞᱮ ᱪᱟᱦᱮ ᱟᱢ ᱚᱱᱟ ᱨᱮ ᱟᱢ ᱦᱚᱸᱢ ᱮᱠᱴᱨᱮᱥ ᱠᱟᱫᱟ ᱟᱨ ᱥᱮᱨᱮᱧ ᱦᱚᱸᱢ ᱥᱮᱨᱮᱧ ᱠᱟᱫᱟ᱾ ᱛᱚ ᱫᱚᱨᱥᱚᱠ ᱠᱚᱣᱟᱜ ᱢᱮᱱ ᱥᱚᱫᱚᱨ ᱞᱮᱠᱟᱛᱮ ᱤᱧ ᱢᱮᱱ ᱠᱮᱭᱟ ᱵᱚᱞᱮ ᱥᱮᱨᱮᱧ ᱞᱮᱠᱷᱟᱱ ᱚᱱᱟ ᱫᱟᱜ ᱡᱷᱩᱢᱩᱨ ᱡᱷᱩᱢᱩᱨ ᱪᱷᱳᱴᱟ ᱜᱟᱱ ᱥᱟᱹᱦᱤ, ᱠᱟᱹᱴᱤᱡ ᱢᱟᱪᱷᱟ ᱜᱮ ᱥᱟᱹᱨᱤ, ᱟᱢᱟᱜ ᱟᱲᱟᱝ ᱟᱞᱮ ᱥᱟᱶ ᱟᱸᱡᱚᱢ ᱥᱟᱱᱟ ᱞᱮᱭᱟ᱾ ᱴᱷᱤᱠ ᱜᱮᱭᱟ, ᱟᱯᱮ ᱫᱚᱯᱮ ᱟᱸᱡᱚᱢ ᱜᱮᱭᱟ ᱛᱚ? ᱵᱟᱯᱮ ᱦᱮᱡ ᱮᱫᱟ? ᱴᱷᱤᱠ ᱜᱮᱭᱟ, ᱢᱤᱫ ᱞᱟᱭᱤᱱ ᱟᱸᱡᱚᱢ ᱵᱚᱱᱟ᱾ ᱟᱭᱢᱟ ᱫᱤᱱ ᱵᱟᱫ ᱤᱧ ᱥᱮᱨᱮᱧ ᱫᱟ, ᱚᱠᱟ ᱥᱮᱫ ᱪᱚᱧ ᱥᱮᱨᱮᱧ ᱤᱫᱤᱭᱟ᱾ ᱟᱞᱚᱢ ᱡᱷᱟᱧᱡᱷᱟᱲᱟ᱾ ᱯᱩᱨᱩᱵ ᱠᱚᱱᱟ ᱠᱷᱚᱱ ᱦᱮᱸᱫᱮ ᱨᱤᱢᱤᱞ ᱨᱟᱠᱟᱵ ᱮᱱ, ᱫᱟᱜ ᱜᱮ ᱡᱷᱚᱢᱚᱨ ᱡᱷᱚᱢ, ᱫᱟᱜ ᱜᱮ ᱡᱷᱚᱢᱚᱨ ᱡᱷᱚᱢ, ᱪᱷᱚᱢ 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 ᱪᱷᱟᱢ ᱤᱧᱟᱹᱜ ᱯᱟᱭᱮᱞ ᱥᱟᱰᱮ ᱛᱤᱧ ᱫᱩᱞᱟᱹᱲ, ᱫᱟᱜ ᱜᱮ ᱡᱷᱚᱢᱚᱨ ᱡᱷᱚᱢ, ᱫᱟᱜ ᱜᱮ ᱡᱷᱚᱢᱚᱨ ᱡᱷᱚᱢ, ᱪᱷᱚᱢ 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 ᱪᱷᱟᱢ ᱤᱧᱟᱹᱜ ᱯᱟᱭᱮᱞ ᱥᱟᱰᱮ ᱛᱤᱧ᱾ ᱟᱭᱢᱟ ᱥᱟᱨᱦᱟᱣ, ᱛᱷᱟᱭᱚ ᱛᱟᱞ ᱯᱮ᱾ ᱩᱱᱟᱹᱜ ᱡᱷᱟᱹᱞ ᱠᱷᱚᱱ ᱩᱱᱟᱹᱜ ᱢᱚᱡᱽ ᱥᱮᱨᱮᱧ ᱠᱮᱫᱟ, ᱩᱱᱟᱹᱜ ᱢᱚᱡᱽ ᱟᱲᱟᱝ ᱛᱟᱭ᱾ ᱛᱚᱵᱮ ᱢᱟ ᱢᱚᱱᱳᱡᱽ ᱡᱤ, ᱟᱢ ᱢᱤᱫ ᱵᱟᱨ ᱠᱟᱛᱷᱟ ᱟᱢᱟᱜ ᱢᱚᱪᱟ ᱨᱮ ᱛᱷᱚᱲᱟ ᱧᱮᱞᱮᱫ ᱛᱟᱢᱟ ᱵᱚᱞᱮ ᱤᱧ ᱦᱚᱸ ᱠᱩᱞᱤ ᱥᱟᱱᱟ ᱠᱤᱫᱤᱧᱟ, ᱢᱟ ᱠᱩᱞᱤ ᱞᱮ ᱢᱟᱪᱷᱟ᱾ ᱵᱟᱵᱟ ᱨᱮ, ᱤᱧ ᱢᱟ ᱠᱟᱞᱮᱡᱟ ᱜᱮ ᱫᱷᱩᱠ ᱫᱷᱩᱠᱟᱹᱜ ᱠᱟᱱ ᱛᱤᱧ, ᱪᱮᱫ ᱤᱧ ᱠᱩᱞᱤᱭᱟ ᱟᱨ ᱪᱮᱫ ᱵᱟᱹᱧ ᱠᱩᱞᱤᱭᱟ᱾ ᱢᱮᱱᱠᱷᱟᱱ ᱢᱤᱫᱴᱮᱡ ᱡᱤᱱᱤᱥ ᱱᱚᱰᱮ ᱤᱧᱤᱧ ᱠᱩᱞᱤᱭᱟ, ᱟᱭᱢᱟ ᱦᱚᱲ ᱠᱚ ᱠᱚᱱᱯᱷᱤᱭᱩᱡᱚᱜ ᱠᱟᱱᱟ᱾ ᱱᱤᱛ ᱦᱚᱸ ᱢᱤᱫᱴᱮᱡ ᱠᱚᱲᱟᱭ ᱯᱷᱳᱱ ᱫᱤᱧᱟ, ᱵᱚᱞᱮ ᱤᱧᱟᱹᱜ ᱥᱚᱝᱥᱚᱭ ᱵᱚᱞᱮ ᱟᱢ ᱫᱩᱨ ᱢᱮ᱾ ᱟᱨ ᱚᱱᱟ ᱥᱚᱝᱥᱚᱭ ᱫᱚ ᱪᱮᱫ ᱠᱟᱱᱟ? ᱢᱟᱨᱤᱭᱟᱢ ᱫᱤ, ᱡᱚᱛᱚ ᱠᱷᱚᱡ ᱢᱟᱲᱟᱝ ᱨᱮ ᱟᱭᱢᱟ ᱦᱚᱲ ᱠᱚ ᱠᱩᱞᱤᱭᱮᱫᱤᱧ ᱠᱟᱱᱟ, ᱪᱮᱫ ᱢᱟᱨᱤᱭᱟᱢ ᱫᱤ ᱫᱚᱭ ᱵᱟᱯᱞᱟ ᱥᱮ ᱵᱟᱭ ᱵᱟᱯᱞᱟᱣᱟ? ᱟᱫᱚᱧ ᱢᱮᱛᱟ ᱠᱚ ᱠᱟᱱᱟ, ᱤᱧ ᱡᱚᱛᱚ ᱦᱚᱲ ᱥᱟᱢᱟᱝ ᱨᱮ ᱟᱡ ᱵᱚᱞᱮ ᱱᱩᱭ ᱵᱟᱯᱞᱟᱣ ᱠᱟᱱᱟᱭ ᱥᱮ ᱵᱟᱭ ᱵᱟᱯᱞᱟᱣ ᱠᱟᱱᱟ᱾ ᱢᱟ ᱟᱢ ᱥᱟᱹᱦᱤ ᱠᱟᱛᱷᱟ ᱞᱟᱹᱭ ᱢᱮ᱾ ᱪᱮᱫ ᱵᱟᱯᱞᱟ ᱞᱮᱠᱟ ᱯᱮ ᱧᱮᱞᱮ ᱠᱟᱱᱟ? ᱵᱟᱹᱧ ᱞᱟᱜᱟᱣ ᱠᱟᱱᱟ, ᱵᱟᱹᱧ ᱵᱟᱯᱞᱟ᱾ ᱥᱤᱝᱜᱮᱞ ᱜᱮ᱾ चलिए, सिंगल ᱜᱮ ᱦᱳ, जोरदार ताली होनी चाहिए। वाह! ᱟᱨ ᱡᱟ ᱯᱮ ᱵᱟᱯᱞᱟᱜᱼᱟ, ᱛᱚᱵᱮ ᱢᱤᱫ ᱫᱷᱟᱣ ᱱᱮᱣᱛᱟ ᱛᱟᱵᱚᱱ ᱢᱮᱛᱟ ᱞᱮᱭᱟ᱾ ᱱᱤᱱᱟᱹᱜ ᱢᱚᱡᱽ ᱤᱧ ᱤᱧᱟᱹᱜ ᱵᱟᱯᱞᱟ ᱨᱮ ᱡᱚᱛᱚ ᱠᱚ ᱱᱮᱣᱛᱟ ᱛᱟᱦᱮᱱᱟ᱾ ᱤᱧ ᱫᱚ ᱟᱹᱰᱤ ᱡᱷᱟᱠᱟᱥ ᱜᱤᱧ ᱥᱚᱜᱚᱭᱟ᱾ ᱪᱚᱞᱤᱭᱮ, ᱟᱨ ᱡᱟᱦᱟᱱᱟᱜ ᱫᱚ ᱪᱮᱫ, ᱨᱟᱯᱷᱟᱮᱞ ᱫᱚ ᱞᱟᱜᱽᱵᱷᱟᱜᱽ ᱡᱚᱛᱚ ᱠᱟᱛᱷᱟᱭ ᱠᱩᱞᱤ ᱞᱮᱫ ᱠᱚᱣᱟ᱾ ᱵᱟᱲᱟᱭᱟᱢ, ᱱᱤᱱᱟᱹᱜ ᱦᱚᱲᱟᱜ ᱚᱠᱟ ᱡᱟᱢᱟᱣᱲᱟ ᱠᱟᱱ, ᱟᱢ ᱠᱷᱟᱹᱛᱤᱨ ᱛᱮ, ᱟᱢ ᱨᱮᱱ ᱯᱷᱮᱱ ᱠᱟᱱ ᱜᱮᱭᱟ ᱠᱚ, ᱟᱨ ᱩᱱᱠᱩᱣᱟᱜ ᱢᱮᱱ ᱡᱚᱝ ᱠᱟᱱᱟ, ᱮᱠᱫᱚᱢ ᱥᱩᱨ ᱠᱷᱚᱡ ᱢᱟᱨᱤᱭᱟᱢ ᱞᱮ ᱧᱮᱞ ᱞᱮᱠᱷᱟᱡ ᱮᱠᱟᱞ ᱛᱮᱜᱮ ᱵᱷᱟᱜᱮᱭᱟ᱾ ᱪᱮᱫ ᱟᱢ ᱥᱩᱨ ᱠᱷᱚᱡ ᱵᱟᱹᱭ ᱵᱟᱹᱭ ᱛᱮ ᱮᱱᱠᱷᱟᱱ ᱟᱹᱰᱤ ᱱᱟᱯᱟᱭᱚᱜᱼᱟ᱾ ᱟᱪᱪᱷᱟ, ᱴᱷᱤᱠ, ᱧᱮᱧᱮᱞ ᱯᱮᱲᱟ ᱠᱚ ᱪᱮᱫ ᱯᱮ ᱢᱮᱱᱫᱟ? ये देखिए, ये जोरदार ताली होनी चाहिए। ᱫᱟᱜ ᱠᱚ ᱡᱷᱩᱢᱩᱨ ᱡᱷᱩᱢ, ᱚᱱᱟ ᱥᱮᱨᱮᱧ 100 ᱫᱚᱢ ᱜᱟᱱᱤᱧ ᱧᱮᱞ ᱞᱮᱫᱟ᱾ ᱣᱟᱦ! ᱪᱚᱞᱤᱭᱮ, ᱵᱟᱝ ᱦᱩᱭ ᱠᱟᱱᱟ ᱚᱱᱟ ᱠᱚᱫᱚ᱾ ᱟᱪᱪᱷᱟ, ᱴᱚᱥ ᱠᱤ ᱯᱨᱚᱠᱨᱤᱭᱟ, ᱴᱚᱥ ᱠᱤ ᱯᱨᱚᱠᱨᱤᱭᱟ, ᱟᱢᱟᱜ ᱥᱚᱱᱚᱛ ᱛᱤ ᱛᱮ, ᱟᱢᱟᱜ ᱥᱚᱱᱚᱛ ᱛᱤ ᱛᱮ ᱢᱤᱫᱴᱮᱱ ᱤᱛᱤᱦᱟᱥ ᱜᱟᱣᱟᱭ ᱛᱟᱦᱮᱱᱟ᱾ ᱢᱟᱨᱤᱭᱟᱢ ᱦᱮᱢᱵᱨᱚᱢ ᱱᱚᱣᱟ ᱱᱟᱣᱰᱤᱦᱟᱹ ᱴᱟᱺᱰᱤ ᱛᱮ ᱦᱮᱡ ᱞᱮᱱᱟ ᱟᱨ ᱦᱟᱡᱟᱨᱚ ᱠᱤ ᱥᱚᱝᱠᱷᱭᱟ ᱫᱚ ᱪᱮᱫ, ᱞᱟᱠᱷᱚ ᱠᱤ ᱥᱚᱝᱠᱷᱭᱟ ᱛᱟᱞᱟᱨᱮ ᱠᱩᱲᱤ ᱠᱚᱣᱟᱜ ᱯᱷᱩᱴᱵᱚᱞ ᱢᱩᱠᱟᱵᱞᱟ ᱨᱮᱭᱟᱜ ᱴᱚᱥ ᱠᱤ ᱯᱨᱚᱠᱨᱤᱭᱟ ᱯᱩᱨᱟᱹᱣ ᱞᱮᱱᱟ᱾ ᱣᱟᱦ! ᱵᱟᱵᱟ ᱨᱮ, ᱥᱟᱢᱱᱮ ᱨᱮ ᱢᱮᱨᱤ, ᱟᱨ ᱟᱢᱟᱜ ᱪᱮᱫ ᱧᱩᱛᱩᱢ? चलिए रेणु, चलिए, तालियां होना चाहिए, ताली बजाना। वाह, मरियम, ᱢᱟ ᱥᱚᱠᱛᱚ ᱛᱤ ᱛᱮ᱾ ᱵᱚᱞ, ᱱᱤᱭᱟᱹ ᱡᱤᱛᱟᱹᱣ ᱮᱱᱟ᱾ ᱜᱚᱰᱰᱟ, ᱜᱚᱰᱰᱟ ᱡᱤᱛᱟᱹᱣ ᱮᱱᱟ᱾ ᱪᱟᱞᱤᱭᱮ, ᱢᱤᱫ ᱫᱚᱢ ᱫᱟᱜ ᱠᱚ ᱡᱷᱩᱢᱩᱨ ᱡᱷᱩᱢ ᱟᱯᱮ ᱥᱴᱟᱨ ᱛᱟᱵᱚᱱ ᱯᱮ᱾ ᱟᱨ ᱢᱟᱨᱤᱭᱟᱢ ᱫᱤᱱᱟᱜ ᱞᱮᱜᱮᱢ ᱞᱮᱜᱮᱢ ᱛᱟᱲᱟᱢ ᱛᱮ ᱟᱯᱮ ᱥᱮᱫ ᱮ ᱪᱟᱞᱟᱜ ᱠᱟᱱᱟ᱾ ᱠᱚᱲᱟ ᱠᱚ, ᱫᱟᱜ ᱠᱚ ᱡᱷᱩᱢᱩᱨ ᱡᱷᱩᱢ ᱨᱮᱭᱟᱜ ᱫᱷᱩᱱ ᱵᱟᱡᱟᱣ ᱛᱟᱵᱚᱱ ᱯᱮ, ᱛᱚᱵᱮ ᱞᱟᱹᱜᱤᱫ ᱢᱟᱦᱚᱞ ᱵᱮᱱᱟᱜᱼᱟ᱾ ᱣᱟᱦ! ᱪᱟᱞᱤᱭᱮ, ᱪᱟᱞᱤᱭᱮ, ᱟᱹᱰᱤ ᱛᱮᱫ ᱜᱮ ᱵᱟᱹᱲᱦᱤᱭᱟᱹ ᱱᱟᱡᱟᱨᱟ ᱵᱚᱱ ᱧᱮᱞ ᱫᱟᱲᱮᱭᱟᱜ ᱠᱟᱱᱟ᱾ ᱱᱚᱣᱟ ᱥᱟᱱᱛᱷᱟᱞ ᱡᱚᱜᱚᱛ ᱨᱮ ᱥᱟᱱᱛᱷᱟᱞᱤ ᱮᱱᱮᱡ ᱥᱮᱨᱮᱧ ᱛᱮ ᱫᱩᱞ ᱫᱩᱞᱟᱹᱣ ᱟᱠᱟᱫ, ᱪᱟᱦᱮ ᱵᱟᱝᱜᱟᱞ ᱫᱤᱥᱚᱢ ᱨᱮ, ᱪᱟᱦᱮ ᱩᱲᱤᱥᱥᱟ ᱫᱤᱥᱚᱢ ᱨᱮ, ᱵᱤᱞᱠᱩᱞ ᱠᱚᱢ ᱥᱟᱣᱩᱱᱰ ᱨᱮ ᱡᱮᱢᱚᱱ ᱱᱟᱯᱟᱭ ᱟᱹᱭᱠᱟᱹᱜ, ᱯᱷᱩᱴᱵᱚᱞ ᱨᱮᱭᱟᱜ ᱢᱟᱦᱚᱞ ᱵᱮᱱᱟᱜ, ᱤᱧᱟᱹᱜ ᱢᱮᱱ ᱡᱚᱝ ᱠᱟᱛᱷᱟ ᱱᱚᱣᱟ᱾ ᱠᱚᱲᱟ ᱠᱚ ᱞᱟᱜᱟᱣ ᱛᱟᱵᱚᱱ ᱢᱮ᱾ ᱵᱟᱵᱟ ᱨᱮ, ᱱᱚᱣᱟ ᱫᱟᱜ ᱠᱚ ᱡᱷᱩᱢᱩᱨ ᱡᱷᱩᱢ ᱤᱧ ᱟᱭᱢᱟ ᱫᱷᱟᱣ ᱤᱧ ᱚᱴᱟᱜ ᱞᱮᱫᱟ ᱦᱚᱸ ᱱᱟᱣᱟ ᱱᱟᱣᱟ᱾ ᱟᱨᱤᱧ ᱢᱮᱱᱮᱫ ᱛᱟᱦᱮᱱᱟ, ᱠᱟᱥ ᱤᱧ ᱦᱚᱸ ᱱᱚᱝᱠᱟᱧ ᱮᱱᱮᱡ ᱫᱟᱲᱮᱭᱟᱜ ᱠᱷᱟᱡ᱾ ᱦᱮᱸ, ᱴᱷᱤᱠ ᱜᱮ᱾ ᱪᱚᱞᱚ᱾ ᱦᱮᱸ, ᱦᱮᱸ, ᱦᱮᱸ᱾ ᱚᱱᱠᱟᱛᱮ ᱢᱟᱡᱟ ᱵᱟᱝ ᱟᱹᱭᱠᱟᱹᱜᱼᱟ᱾